ᱡᱮ ᱟᱵᱚᱨᱮᱱ ᱡᱟᱦᱟᱸᱭ ᱠᱚ ᱦᱚᱲ ᱦᱚᱯᱚᱱ, ᱩᱱᱠᱩ ᱡᱮ ᱟᱥᱛᱮ ᱟᱥᱛᱮ ᱦᱤᱱᱫᱩ ᱫᱷᱚᱨᱚᱢ ᱥᱮᱫ ᱠᱚ ᱥᱟᱦᱟᱜ ᱠᱟᱱᱟ, ᱥᱮ ᱡᱟᱦᱟᱸᱭ ᱠᱚ ᱠᱤᱪᱷᱩ ᱜᱟᱱ ᱠᱟᱹᱣᱰᱤ ᱦᱟᱢᱮᱴ ᱞᱟᱹᱜᱤᱫ ᱥᱮ ᱠᱤᱪᱷᱩ ᱯᱚᱞᱤᱴᱤᱠᱟᱞ ᱯᱨᱚᱯᱷᱤᱴ ᱞᱟᱹᱜᱤᱫ ᱠᱷᱨᱤᱥᱪᱟᱱ ᱥᱮᱫ ᱠᱚ ᱥᱟᱦᱟᱜ ᱠᱟᱱᱟ, ᱥᱮ ᱱᱤᱭᱟᱹ ᱚᱠᱛᱮ ᱢᱤᱫ ᱞᱮᱠᱟᱱᱟᱜ ᱜᱟᱛᱟᱠ, ᱢᱟᱱᱮ ᱟᱵᱚᱨᱮᱱ ᱜᱮ ᱡᱟᱦᱟᱸᱭ ᱜᱮ ᱞᱟᱹᱭ ᱮᱫᱟ ᱠᱚ ᱡᱮ ᱮᱢᱚᱱ ᱢᱤᱫᱴᱟᱝ ᱫᱷᱚᱨᱚᱢ ᱡᱟᱦᱟᱸ ᱫᱚ ᱥᱟᱨᱱᱟ, ᱢᱟᱱᱮ ᱡᱟᱦᱟᱸᱴᱟᱜ, ᱢᱟᱱᱮ ᱡᱟᱦᱟᱸ ᱫᱷᱚᱨᱚᱢ ᱥᱟᱶᱛᱮ ᱥᱟᱱᱛᱟᱲᱟᱜ ᱠᱳᱱᱳ ᱥᱟᱹᱜᱟᱹᱭ ᱜᱮ ᱵᱟᱹᱱᱩᱜᱼᱟ, ᱡᱟᱦᱟᱸ ᱫᱷᱚᱨᱚᱢ ᱨᱮ ᱡᱟᱦᱮᱨ ᱜᱟᱲ ᱨᱮᱱᱟᱜ ᱠᱳᱱᱳ ᱠᱟᱛᱷᱟ ᱵᱟᱹᱱᱩᱜᱼᱟ, ᱡᱟᱦᱟᱸ ᱫᱷᱚᱨᱚᱢ ᱨᱮ ᱢᱩᱨᱛᱤ ᱯᱩᱡᱟ ᱨᱮᱱᱟᱜ ᱠᱤᱪᱷᱩ ᱯᱨᱚᱵᱷᱤᱥᱚᱱ ᱢᱮᱱᱟᱜᱼᱟ, ᱚᱱᱟ ᱛᱤᱥ ᱨᱮᱦᱚᱸ ᱥᱟᱱᱛᱟᱲᱟᱜ ᱫᱚ ᱢᱟᱱᱮ ᱫᱷᱚᱨᱚᱢ ᱜᱮ ᱵᱟᱝ ᱦᱩᱭ ᱫᱟᱲᱮᱭᱟᱜᱼᱟ᱾ ᱱᱤᱭᱟᱹ ᱠᱚ ᱡᱮ ᱠᱟᱛᱷᱟ, ᱱᱤᱭᱟᱹ ᱠᱚ ᱠᱤᱱᱛᱩ ᱟᱛᱳ ᱟᱛᱳ ᱪᱟᱞᱟᱣ ᱨᱮ, ᱢᱟᱱᱮ ᱟᱛᱳ ᱟᱛᱳ ᱪᱟᱞᱟᱣ ᱠᱟᱛᱮ ᱥᱟᱫᱷᱟᱨᱚᱱ ᱡᱟᱦᱟᱸᱭ ᱢᱟᱹᱱᱢᱤ ᱠᱚ, ᱥᱟᱫᱷᱟᱨᱚᱱ ᱡᱟᱦᱟᱸᱭ ᱦᱚᱲ ᱦᱚᱯᱚᱱ ᱠᱚ, ᱩᱱᱠᱩ ᱴᱷᱮᱱ ᱢᱤᱫᱴᱮᱱ ᱵᱟᱨᱛᱟ ᱯᱳᱸᱪᱷᱟ ᱨᱮᱱᱟᱜ ᱞᱟᱹᱠᱛᱤ ᱢᱮᱱᱟᱜᱼᱟ᱾ ᱮᱵᱚᱝ ᱵᱟᱝᱠᱷᱟᱱ ᱯᱚᱨᱚᱵᱚᱨᱛᱤ ᱠᱷᱮᱛᱨᱮ ᱨᱮ ᱟᱫᱚ ᱱᱤᱭᱟᱹ ᱵᱟᱝ ᱵᱩᱡᱽ ᱠᱟᱛᱮ ᱜᱮ ᱡᱮ ᱵᱳᱭᱫᱤᱠ ᱪᱮᱛᱚᱱᱟ ᱥᱟᱶᱛᱮ ᱥᱟᱱᱛᱟᱲᱟᱜ ᱠᱤᱱᱛᱩ ᱠᱳᱱᱳ ᱞᱮᱠᱟᱱᱟᱜ ᱥᱟᱹᱜᱟᱹᱭ ᱫᱚ ᱵᱟᱹᱱᱩᱜ ᱟᱱᱟ᱾ ᱮᱵᱚᱝ ᱵᱳᱭᱫᱤᱠ ᱪᱮᱛᱚᱱᱟ ᱢᱟᱱᱮ ᱚᱱᱟ ᱫᱚ ᱢᱤᱫ ᱞᱮᱠᱟᱱᱟᱜ ᱦᱤᱱᱫᱩᱛᱛᱚ ᱠᱚᱨᱚᱱ ᱥᱮ ᱤᱫᱤ ᱨᱮᱱᱟᱜ ᱠᱤᱱᱛᱩ ᱢᱤᱫᱴᱮᱱ ᱫᱷᱟᱱᱫᱟ ᱥᱮ ᱢᱤᱫᱴᱮᱱ ᱳᱨᱤᱭᱮᱱᱴᱮᱥᱚᱱ ᱠᱤᱱᱛᱩ ᱢᱮᱱᱟᱜᱼᱟ᱾ ᱮᱵᱚᱝ ᱚᱱᱟᱨᱮ ᱯᱨᱚᱫᱷᱟᱱ ᱚᱛᱤᱛᱷᱤ ᱞᱮᱠᱟᱛᱮ ᱡᱟᱦᱟᱸᱭ ᱛᱟᱦᱮᱸ ᱞᱮᱱᱟᱭ, ᱩᱱᱤ ᱫᱚ ᱠᱚᱢᱚᱞᱤ ᱥᱚᱨᱮᱱ, ᱡᱟᱦᱟᱸᱭ ᱯᱚᱫᱽᱢᱚᱥᱨᱤ ᱧᱟᱢ ᱞᱮᱫᱟᱭ ᱥᱟᱱᱛᱟᱲ ᱠᱚ ᱠᱷᱨᱤᱥᱪᱟᱱ ᱠᱷᱚᱱ ᱦᱤᱱᱫᱩ ᱫᱷᱚᱨᱚᱢ ᱨᱮ ᱟᱹᱜᱩ ᱞᱟᱹᱜᱤᱫ ᱛᱮ᱾ ᱛᱚ ᱱᱤᱭᱟᱹ ᱫᱚ ᱟᱹᱰᱤ ᱫᱩᱠ ᱨᱮᱱᱟᱜ ᱠᱟᱛᱷᱟ ᱡᱮ ᱩᱱᱟᱹᱜ ᱜᱟᱱ ᱴᱨᱟᱭᱵᱟᱞ ᱪᱮᱱᱮᱞ, ᱚᱱᱟ ᱢᱩᱫᱽᱨᱮ ᱢᱤᱫᱴᱮᱱ ᱜᱮ ᱪᱮᱱᱮᱞ ᱯᱟᱥᱴᱟ ᱠᱷᱚᱱ ᱱᱤᱭᱟᱹ ᱤᱥᱩ ᱤᱫᱤ ᱠᱟᱛᱮ ᱤᱭᱟᱹ ᱦᱩᱭ ᱞᱮᱱᱟ, ᱥᱟᱨ ᱥᱟᱹᱜᱩᱱ ᱯᱚᱛᱨᱤᱠᱟ᱾ ᱤᱱᱟᱹ ᱵᱟᱫ ᱠᱟᱛᱮ ᱟᱨᱦᱚᱸ ᱡᱮ 17-18ᱴᱤ ᱪᱮᱱᱮᱞ ᱯᱟᱥᱴᱟ ᱠᱷᱚᱱ ᱠᱳᱱᱳ ᱞᱮᱠᱟᱱᱟᱜ ᱱᱤᱭᱟᱹ ᱤᱥᱩ ᱛᱮ ᱠᱳᱱᱳ ᱠᱷᱚᱵᱚᱨ ᱵᱟᱝ ᱦᱩᱭᱱᱟ᱾ Welcome back to Santhali Thought. ᱱᱚᱰᱮ ᱜᱮ ᱛᱟᱢᱟᱢ ᱫᱷᱟᱹᱨᱛᱤ ᱡᱟᱠᱟᱛ ᱠᱟᱹᱢᱤ ᱦᱚᱨᱟ᱾ ᱟᱫᱚ ᱫᱷᱟᱹᱨᱛᱤ ᱢᱮᱱ ᱞᱮᱠᱷᱟᱱ ᱫᱷᱟᱹᱨᱛᱤ ᱫᱚ ᱟᱹᱰᱤ ᱢᱟᱨᱟᱝ ᱥᱮ ᱟᱹᱰᱤ ᱞᱟᱹᱴᱩ ᱢᱤᱫᱴᱮᱱ ᱜᱩᱞᱟᱹᱴ᱾ ᱟᱫᱚ ᱮᱠᱫᱚᱢ ᱢᱤᱫ ᱚᱠᱛᱮ ᱜᱮ ᱚᱱᱟ ᱛᱟᱢᱟᱢ ᱫᱷᱟᱹᱨᱛᱤ ᱡᱟᱠᱟᱛ ᱥᱮᱫ ᱵᱟᱝ ᱠᱚᱭᱚᱜ ᱠᱟᱛᱮ ᱡᱩᱫᱤ ᱚᱱᱟ ᱡᱟᱦᱟᱸ ᱜᱩᱞᱟᱹᱴ, ᱚᱱᱟ ᱡᱩᱫᱤ ᱟᱥᱛᱮ ᱟᱥᱛᱮ ᱠᱟᱹᱴᱤᱡ ᱧᱚᱜ ᱠᱟᱛᱮ ᱡᱩᱫᱤ ᱠᱚᱱᱯᱷᱟᱭᱤᱱ ᱠᱟᱛᱮ ᱡᱩᱫᱤ ᱧᱮᱞ ᱦᱩᱭᱩᱜᱼᱟ, ᱛᱟᱦᱞᱮ ᱟᱵᱚ ᱵᱚᱱ ᱯᱟᱸᱡᱟ ᱧᱟᱢᱟ ᱡᱮ ᱠᱳᱱᱳ ᱟᱛᱳ ᱥᱮ ᱠᱳᱱᱳ ᱮᱨᱤᱭᱟ, ᱠᱷᱟᱴᱚ ᱢᱟᱪᱷᱟ ᱮᱨᱤᱭᱟ᱾ ᱛᱚ ᱤᱧᱟᱹᱜ ᱚᱵᱡᱟᱨᱵᱷᱮᱥᱚᱱ ᱞᱮᱠᱟᱛᱮ ᱤᱧ ᱧᱮᱞ ᱮᱫᱟᱹᱧ ᱡᱮ ᱟᱛᱳ ᱟᱛᱳ ᱠᱚᱨᱮ ᱚᱱᱠᱟᱱ ᱜᱷᱚᱴᱚᱱᱟ ᱧᱮᱞᱚᱜᱚᱜ ᱠᱟᱱᱟ᱾ ᱡᱮᱢᱚᱱ ᱡᱩᱫᱤ ᱱᱤᱭᱟᱹ ᱵᱷᱟᱨᱚᱛ ᱫᱤᱥᱚᱢ ᱨᱮᱱᱟᱜ ᱡᱟᱦᱟᱸ ᱯᱚᱪᱷᱤᱢ ᱵᱟᱝᱞᱟ ᱯᱚᱱᱚᱛ, ᱚᱱᱟ ᱵᱷᱤᱛᱨᱤ ᱨᱮ ᱡᱟᱦᱟᱸ ᱯᱚᱥᱪᱤᱢ ᱵᱚᱨᱫᱷᱚᱢᱟᱱ ᱦᱚᱱᱚᱛ ᱡᱟᱦᱟᱸ ᱢᱮᱱᱟᱜᱼᱟ, ᱱᱤᱭᱟᱹ ᱫᱩᱨᱜᱟᱯᱩᱨ ᱪᱚᱛᱛᱚᱨ ᱨᱮ ᱛᱤᱦᱤᱧ ᱠᱷᱚᱱ ᱮᱠᱫᱚᱢ ᱢᱤᱫ ᱪᱟᱸᱫᱚ ᱢᱟᱲᱟᱝ ᱢᱤᱫᱴᱮᱱ ᱜᱷᱚᱴᱚᱱᱟ ᱧᱮᱞ ᱧᱟᱢᱮᱱᱟ ᱡᱮ ᱵᱳᱭᱫᱤᱠ ᱪᱮᱛᱚᱱᱟ ᱨᱮᱱᱟᱜ ᱵᱤᱠᱟᱥ ᱱᱤᱭᱟᱹ ᱠᱷᱟᱹᱛᱤᱨ ᱛᱮ ᱥᱟᱱᱛᱟᱲ ᱠᱚ ᱟᱛᱮ ᱢᱤᱫᱴᱮᱱ ᱟᱠᱷᱲᱟ ᱦᱩᱭᱱᱟ᱾ ᱟᱫᱚ ᱟᱛᱳ ᱨᱮᱱ ᱡᱟᱦᱟᱸᱭ ᱠᱚ ᱦᱚᱲ ᱩᱱᱠᱩ ᱠᱚ ᱞᱟᱹᱭᱮᱫ ᱠᱟᱱ ᱛᱟᱦᱮᱸ ᱞᱮᱱᱟ ᱡᱮ ᱡᱟᱦᱟᱸ ᱥᱟᱱᱛᱟᱲᱟᱜ ᱡᱟᱦᱟᱸ ᱟᱹᱨᱤᱪᱟᱹᱞᱤ ᱥᱮ ᱵᱚᱸᱜᱟ ᱵᱩᱨᱩ, ᱢᱟᱱᱮ ᱵᱟᱦᱟ ᱵᱚᱸᱜᱟ, ᱱᱤᱭᱟᱹ ᱯᱟᱨᱚᱢ ᱦᱚᱪᱚ ᱞᱟᱹᱜᱤᱫ ᱟᱭᱢᱟ ᱠᱟᱹᱣᱰᱤ ᱨᱮᱱᱟᱜ ᱞᱟᱹᱠᱛᱤ ᱢᱮᱱᱟᱜᱼᱟ᱾ ᱤᱱᱟᱹ ᱠᱷᱟᱹᱛᱤᱨ ᱛᱮ ᱡᱟᱦᱟᱸ ᱢᱤᱫ ᱠᱳᱱᱳ ᱥᱚᱝᱥᱛᱷᱟ, ᱚᱱᱟ ᱥᱚᱝᱥᱛᱷᱟ ᱵᱳᱭᱫᱤᱠ ᱪᱮᱛᱚᱱᱟ ᱨᱮᱱᱟᱜ ᱵᱤᱠᱟᱥ ᱥᱟᱶ ᱥᱟᱶᱛᱮ ᱱᱤᱭᱟᱹ ᱵᱟᱦᱟ ᱵᱚᱸᱜᱟ ᱯᱟᱨᱚᱢ ᱦᱚᱪᱚ ᱞᱟᱹᱜᱤᱫ ᱠᱤᱪᱷᱩ ᱠᱟᱹᱣᱰᱤ ᱮᱢ ᱞᱮᱫᱟ ᱠᱚ᱾ ᱟᱫᱚ ᱱᱤᱭᱟᱹ ᱵᱟᱝ ᱵᱩᱡᱽ ᱠᱟᱛᱮ ᱜᱮ ᱡᱮ ᱵᱳᱭᱫᱤᱠ ᱪᱮᱛᱚᱱᱟ ᱥᱟᱶᱛᱮ ᱥᱟᱱᱛᱟᱲᱟᱜ ᱠᱤᱱᱛᱩ ᱠᱳᱱᱳ ᱞᱮᱠᱟᱱᱟᱜ ᱥᱟᱹᱜᱟᱹᱭ ᱫᱚ ᱵᱟᱹᱱᱩᱜ ᱟᱱᱟ᱾ ᱮᱵᱚᱝ ᱵᱳᱭᱫᱤᱠ ᱪᱮᱛᱚᱱᱟ ᱢᱟᱱᱮ ᱚᱱᱟ ᱫᱚ ᱢᱤᱫ ᱞᱮᱠᱟᱱᱟᱜ ᱦᱤᱱᱫᱩᱛᱛᱚ ᱠᱚᱨᱚᱱ ᱥᱮ ᱤᱫᱤ ᱨᱮᱱᱟᱜ ᱠᱤᱱᱛᱩ ᱢᱤᱫᱴᱮᱱ ᱫᱷᱟᱱᱫᱟ ᱥᱮ ᱢᱤᱫᱴᱮᱱ ᱳᱨᱤᱭᱮᱱᱴᱮᱥᱚᱱ ᱠᱤᱱᱛᱩ ᱢᱮᱱᱟᱜᱼᱟ᱾ ᱮᱵᱚᱝ ᱚᱱᱟᱨᱮ ᱯᱨᱚᱫᱷᱟᱱ ᱚᱛᱤᱛᱷᱤ ᱞᱮᱠᱟᱛᱮ ᱡᱟᱦᱟᱸᱭ ᱛᱟᱦᱮᱸ ᱞᱮᱱᱟᱭ ᱩᱱᱤ ᱫᱚ ᱠᱚᱢᱚᱞᱤ ᱥᱚᱨᱮᱱ, ᱡᱟᱦᱟᱸᱭ ᱯᱚᱫᱽᱢᱚᱥᱨᱤ ᱧᱟᱢ ᱞᱮᱫᱟᱭ ᱥᱟᱱᱛᱟᱲ ᱠᱚ ᱠᱷᱨᱤᱥᱪᱟᱱ ᱠᱷᱚᱱ ᱦᱤᱱᱫᱩ ᱫᱷᱚᱨᱚᱢ ᱨᱮ ᱟᱹᱜᱩ ᱞᱟᱹᱜᱤᱫ ᱛᱮ᱾ ᱛᱚ ᱱᱤᱭᱟᱹ ᱫᱚ ᱟᱹᱰᱤ ᱫᱩᱠ ᱨᱮᱱᱟᱜ ᱠᱟᱛᱷᱟ ᱡᱮ ᱩᱱᱟᱹᱜ ᱜᱟᱱ ᱴᱨᱟᱭᱵᱟᱞ ᱪᱮᱱᱮᱞ, ᱚᱱᱟ ᱢᱩᱫᱽᱨᱮ ᱢᱤᱫᱴᱮᱱ ᱜᱮ ᱪᱮᱱᱮᱞ ᱯᱟᱥᱴᱟ ᱠᱷᱚᱱ ᱱᱤᱭᱟᱹ ᱤᱥᱩ ᱤᱫᱤ ᱠᱟᱛᱮ ᱤᱭᱟᱹ ᱦᱩᱭ ᱞᱮᱱᱟ, ᱥᱟᱨ ᱥᱟᱹᱜᱩᱱ ᱯᱚᱛᱨᱤᱠᱟ᱾ ᱤᱱᱟᱹ ᱵᱟᱫ ᱠᱟᱛᱮ ᱟᱨᱦᱚᱸ ᱡᱮ 17-18ᱴᱤ ᱪᱮᱱᱮᱞ ᱯᱟᱥᱴᱟ ᱠᱷᱚᱱ ᱠᱳᱱᱳ ᱞᱮᱠᱟᱱᱟᱜ ᱱᱤᱭᱟᱹ ᱤᱥᱩ ᱛᱮ ᱠᱳᱱᱳ ᱠᱷᱚᱵᱚᱨ ᱵᱟᱝ ᱦᱩᱭᱱᱟ᱾ ᱮᱵᱚᱝ ᱚᱱᱠᱟᱱᱟᱜ ᱡᱟᱦᱟᱸᱭ ᱠᱚ ᱟᱹᱭᱩᱨᱤᱭᱟᱹ ᱠᱚ ᱥᱮ ᱚᱱᱠᱟᱱᱟᱜ ᱥᱟᱹᱨᱤ ᱫᱷᱚᱨᱚᱢ ᱠᱳᱰ ᱠᱚᱢᱤᱴᱤ ᱥᱮ ᱡᱟᱦᱟᱱᱟᱜ ᱜᱮ, ᱡᱟᱦᱟᱸᱭ ᱠᱚ ᱥᱟᱱᱛᱟᱲ ᱥᱟᱶᱛᱟ ᱟᱛᱮ ᱥᱮ ᱟᱹᱫᱤᱵᱟᱹᱥᱤ ᱠᱚᱣᱟᱜ ᱢᱟᱱᱮ ᱡᱟᱦᱟᱸ ᱞᱮᱠᱟᱱᱟᱜ ᱤᱥᱩ ᱟᱛᱮ ᱞᱟᱹᱲᱦᱟᱹᱭ ᱮᱫᱟ ᱠᱚ, ᱩᱱᱠᱩᱣᱟᱜ ᱯᱟᱥᱴᱟ ᱠᱷᱚᱱ ᱡᱚᱠᱷᱚᱱ ᱠᱚᱢᱚᱞᱤ ᱥᱚᱨᱮᱱᱟᱜ ᱧᱩᱛᱩᱢ ᱯᱚᱫᱽᱢᱚᱥᱨᱤ ᱯᱩᱨᱚᱥᱠᱟᱨ ᱮᱢ ᱞᱟᱹᱜᱤᱫ ᱡᱚᱠᱷᱚᱱ ᱧᱩᱛᱩᱢ ᱩᱪᱷᱟᱹᱱ ᱦᱩᱭ ᱞᱮᱱᱟ, ᱫᱚᱦᱚ ᱦᱩᱭ ᱞᱮᱱᱟ, ᱩᱱ ᱨᱮᱦᱚᱸ ᱠᱳᱱᱳ ᱞᱮᱠᱟᱱᱟᱜ ᱠᱳᱱᱳ ᱯᱨᱚᱛᱤᱵᱟᱫ ᱵᱟᱝ ᱧᱮᱞ ᱧᱟᱢ ᱞᱮᱱᱟ᱾ ᱮᱵᱚᱝ ᱮᱭ ᱢᱤᱫ ᱪᱟᱸᱫᱚ ᱞᱟᱦᱟᱨᱮ 6/3/2023 ᱨᱮ ᱡᱚᱠᱷᱚᱱ ᱚᱱᱟ ᱵᱤᱥᱮᱥ ᱵᱳᱭᱫᱤᱠ ᱪᱮᱛᱚᱱᱟ ᱨᱮᱱᱟᱜ ᱵᱤᱠᱟᱥ ᱥᱮ ᱯᱨᱚᱠᱟᱥ ᱪᱚ ᱞᱟᱹᱜᱤᱫ ᱡᱚᱠᱷᱚᱱ ᱚᱱᱟ ᱟᱠᱷᱲᱟ ᱥᱟᱯᱲᱟᱣ ᱦᱩᱭᱱᱟ, ᱤᱱᱟᱹ ᱵᱟᱠᱷᱨᱟ ᱛᱮᱦᱚᱸ ᱠᱤᱱᱛᱩ ᱠᱳᱱᱳ ᱞᱮᱠᱟᱱᱟᱜ ᱚᱱᱟ ᱠᱳᱰ ᱠᱚᱢᱤᱴᱤ ᱥᱮ ᱠᱳᱱᱳ ᱡᱟᱦᱟᱸᱭ ᱠᱚ ᱥᱟᱱᱛᱟᱲ ᱥᱟᱶᱛᱟ ᱞᱟᱹᱜᱤᱫ ᱠᱚ ᱠᱟᱹᱢᱤᱭᱮᱫᱟ ᱠᱚ, ᱩᱱᱠᱩ ᱯᱟᱥᱴᱟ ᱠᱤᱱᱛᱩ ᱠᱳᱱᱳ ᱞᱮᱠᱟᱱᱟᱜ ᱠᱳᱱᱳ ᱠᱟᱹᱢᱤ ᱦᱚᱨᱟ ᱵᱟᱝ ᱧᱟᱢ ᱞᱮᱱᱟ᱾ ᱛᱟᱦᱚᱞᱮ ᱠᱟᱛᱷᱟ ᱫᱚ ᱦᱩᱭᱩᱜ ᱠᱟᱱᱟ, ᱡᱩᱫᱤ ᱥᱟᱱᱛᱟᱲ ᱥᱟᱶᱛᱟ ᱨᱮ ᱡᱩᱫᱤ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱜᱮ ᱡᱩᱫᱤ ᱵᱟᱝ ᱠᱚ ᱛᱟᱦᱮᱱᱟ, ᱛᱟᱦᱚᱞᱮ ᱚᱠᱚᱭ ᱠᱚ ᱟᱛᱮ ᱥᱟᱹᱨᱤ ᱫᱷᱚᱨᱚᱢ ᱧᱟᱢ ᱯᱚᱨᱮ ᱦᱚᱸ ᱪᱮᱫ ᱦᱩᱭᱩᱜᱼᱟ? ᱡᱩᱫᱤ ᱟᱛᱳ ᱟᱛᱳ ᱨᱮ ᱡᱩᱫᱤ ᱟᱵᱚᱨᱮᱱ ᱡᱟᱦᱟᱸᱭ ᱠᱚ ᱥᱟᱱᱛᱟᱲ ᱦᱚᱲ ᱦᱚᱯᱚᱱ ᱡᱩᱫᱤ ᱥᱚᱨᱚᱥᱚᱛᱤ ᱯᱩᱡᱟ, ᱞᱚᱠᱠᱷᱤ ᱯᱩᱡᱟ, ᱠᱟᱨᱛᱤᱠ ᱯᱩᱡᱟ, ᱜᱚᱱᱮᱥ ᱯᱩᱡᱟ, ᱢᱚᱱᱥᱟ ᱯᱩᱡᱟ, ᱱᱤᱭᱟᱹ ᱠᱚᱨᱮ ᱜᱮ ᱡᱩᱫᱤ ᱵᱮᱥᱛᱚ ᱠᱚ ᱛᱟᱦᱮᱱᱟ, ᱛᱟᱦᱞᱮ ᱥᱟᱹᱨᱤ ᱫᱷᱚᱨᱚᱢ ᱠᱳᱰ ᱠᱚᱢᱤᱴᱤ, ᱚᱱᱟ ᱯᱚᱨᱮ ᱢᱟᱱᱮ ᱫᱷᱟᱹᱨᱛᱤ ᱡᱟᱠᱟᱛ ᱠᱟᱹᱢᱤ ᱦᱚᱨᱟ, ᱱᱤᱭᱟᱹ ᱡᱟᱦᱟᱸ ᱵᱮᱥ ᱱᱟᱯᱟᱭ ᱱᱟᱯᱟᱭ ᱠᱟᱛᱷᱟ ᱥᱮ ᱚᱱᱟ ᱠᱚ ᱡᱟᱦᱟᱸ ᱯᱚᱭᱮᱱᱴ ᱠᱚ ᱢᱮᱱᱟᱜᱼᱟ, ᱱᱤᱭᱟᱹ ᱢᱟᱱᱮ ᱫᱚᱦᱚ ᱨᱮᱱᱟᱜ ᱥᱮ ᱱᱤᱭᱟᱹ ᱛᱟᱦᱮᱸ ᱨᱮᱱᱟᱜ ᱪᱮᱫ ᱢᱚᱨᱢᱚ? ᱡᱩᱫᱤ ᱱᱚᱝᱠᱟᱱ ᱢᱟᱱᱮ ᱟᱛᱳ ᱟᱛᱳ ᱨᱮ ᱪᱟᱞᱟᱣ ᱠᱟᱛᱮ ᱡᱮ ᱥᱟᱹᱨᱤ ᱫᱷᱚᱨᱚᱢ ᱫᱚ ᱪᱮᱫ ᱡᱤᱱᱤᱥ ᱠᱟᱱᱟ, ᱥᱟᱹᱨᱤ ᱫᱷᱚᱨᱚᱢ ᱡᱮ ᱡᱤᱭᱚᱱ ᱥᱟᱪᱟᱞᱟᱣ ᱨᱮᱱᱟᱜ ᱢᱤᱫᱴᱮᱱ ᱦᱚᱨᱟ ᱠᱟᱱᱟ, ᱱᱤᱭᱟᱹ ᱡᱩᱫᱤ ᱵᱟᱝ ᱵᱚᱱ ᱵᱩᱡᱷᱟᱹᱣ ᱦᱚᱪᱚ ᱫᱟᱲᱮᱭᱟᱜᱼᱟ, ᱛᱟᱦᱞᱮ ᱱᱚᱝᱠᱟᱱ ᱢᱟᱡᱷᱮ ᱢᱟᱡᱷᱮ ᱵᱤᱵᱷᱤᱱᱱᱚ ᱥᱮᱢᱤᱱᱟᱨ ᱦᱤᱨᱤ ᱯᱷᱤᱨᱤ ᱠᱟᱛᱮ, ᱰᱮᱞᱤᱜᱮᱴ ᱠᱟᱛᱮ, ᱦᱚᱞ ᱵᱷᱚᱨᱟᱣ ᱠᱟᱛᱮ, ᱚᱱᱟ ᱨᱮᱱᱟᱜ ᱮᱠᱪᱩᱭᱮᱞ ᱟᱣᱩᱴᱯᱩᱴ ᱠᱤᱱᱛᱩ ᱵᱟᱝ ᱧᱟᱢᱚᱜᱼᱟ᱾ ᱴᱷᱤᱠ ᱟᱪᱷᱮ? ᱟᱨ ᱟᱛᱳ ᱟᱛᱳ ᱪᱟᱞᱟᱜ ᱨᱮ ᱮᱭ ᱡᱮ ᱥᱟᱹᱨᱤ ᱫᱷᱚᱨᱚᱢ ᱦᱚᱲ ᱢᱟᱱᱮ ᱜᱮ ᱩᱱᱠᱩ ᱵᱩᱡᱷᱟᱹᱣ ᱦᱚᱪᱚ ᱦᱩᱭᱩᱜᱼᱟ ᱡᱮ ᱥᱟᱹᱨᱤ ᱫᱷᱚᱨᱚᱢ, ᱱᱤᱭᱟᱹ ᱫᱷᱚᱨᱚᱢ ᱨᱮᱜᱮ ᱢᱮᱱᱟᱜᱼᱟ ᱡᱮ ᱟᱢ ᱚᱛᱷᱚᱵᱟ ᱡᱟᱦᱟᱸᱭ ᱜᱮ ᱟᱹᱛᱷᱟᱹᱲᱤ ᱠᱤᱱᱛᱩ ᱯᱟᱹᱣᱨᱟᱹ ᱧᱩ ᱵᱟᱭ ᱫᱟᱲᱮᱭᱟᱜᱼᱟ᱾ ᱮᱭ ᱡᱮ ᱟᱹᱫᱤᱵᱟᱹᱥᱤ ᱟᱛᱳ ᱠᱚᱨᱮ ᱥᱮ ᱡᱟᱦᱟᱸᱭ ᱠᱚ ᱥᱟᱱᱛᱟᱲ ᱟᱹᱛᱷᱟᱹᱣᱲᱤ ᱡᱟᱦᱟᱸ ᱯᱟᱹᱣᱨᱟᱹ ᱧᱩ ᱨᱮᱱᱟᱜ ᱡᱟᱦᱟᱸ ᱠᱟᱞᱪᱟᱨ, ᱟᱭᱢᱟ ᱟᱛᱳ ᱨᱮ ᱱᱤᱭᱟᱹ ᱢᱟᱱᱮ ᱵᱮᱰ ᱯᱨᱮᱠᱴᱤᱥ ᱠᱤᱱᱛᱩ ᱱᱤᱛ ᱦᱚᱸ ᱧᱮᱞᱚᱜᱚᱜᱼᱟ᱾ ᱩᱱᱠᱩ ᱴᱷᱮᱱ ᱪᱟᱞᱟᱣ ᱠᱟᱛᱮ ᱡᱮ ᱱᱤᱭᱟᱹ ᱠᱟᱛᱷᱟ ᱵᱩᱡᱷᱟᱹᱣ ᱦᱚᱪᱚ ᱨᱮᱱᱟᱜ ᱞᱟᱹᱠᱛᱤ ᱢᱮᱱᱟᱜᱼᱟ, ᱚᱱᱟ ᱠᱤᱱᱛᱩ ᱵᱟᱝ ᱧᱮᱞᱚᱜᱚᱜ ᱠᱟᱱᱟ᱾ ᱡᱮ ᱪᱮᱫᱟᱜ ᱥᱟᱹᱨᱤ ᱫᱷᱚᱨᱚᱢ, ᱥᱟᱹᱨᱤ ᱫᱷᱚᱨᱚᱢ ᱜᱮ ᱦᱩᱭᱩᱜ ᱠᱟᱱᱟ ᱡᱤᱭᱚᱱ ᱥᱟᱪᱟᱞᱟᱣ ᱨᱮᱱᱟᱜ ᱢᱤᱫᱴᱮᱱ ᱦᱚᱨᱟ᱾ ᱱᱤᱭᱟᱹ ᱠᱟᱛᱷᱟ, ᱱᱤᱭᱟᱹ ᱵᱟᱨᱛᱟ ᱡᱩᱫᱤ ᱟᱛᱳ ᱟᱛᱳ ᱨᱮ ᱡᱩᱫᱤ ᱥᱮᱴᱮᱨ ᱜᱟᱱ ᱞᱮᱠᱷᱟᱱ, ᱛᱟᱦᱚᱞᱮ ᱚᱛᱤ ᱚᱵᱚᱥᱥᱳᱭ ᱡᱮ ᱟᱵᱚᱨᱮᱱ ᱡᱟᱦᱟᱸᱭ ᱠᱚ ᱦᱚᱲ ᱦᱚᱯᱚᱱ, ᱩᱱᱠᱩ ᱡᱮ ᱟᱥᱛᱮ ᱟᱥᱛᱮ ᱦᱤᱱᱫᱩ ᱫᱷᱚᱨᱚᱢ ᱥᱮᱫ ᱠᱚ ᱥᱟᱦᱟᱜ ᱠᱟᱱᱟ, ᱥᱮ ᱡᱟᱦᱟᱸᱭ ᱠᱚ ᱠᱤᱪᱷᱩ ᱜᱟᱱ ᱠᱟᱹᱣᱰᱤ ᱦᱟᱢᱮᱴ ᱞᱟᱹᱜᱤᱫ ᱥᱮ ᱠᱤᱪᱷᱩ ᱯᱚᱞᱤᱴᱤᱠᱟᱞ ᱯᱨᱚᱯᱷᱤᱴ ᱞᱟᱹᱜᱤᱫ ᱠᱷᱨᱤᱥᱪᱟᱱ ᱥᱮᱫ ᱠᱚ ᱥᱟᱦᱟᱜ ᱠᱟᱱᱟ, ᱥᱮ ᱱᱤᱭᱟᱹ ᱚᱠᱛᱮ ᱢᱤᱫ ᱞᱮᱠᱟᱱᱟᱜ ᱜᱟᱛᱟᱠ, ᱢᱟᱱᱮ ᱟᱵᱚᱨᱮᱱ ᱜᱮ ᱡᱟᱦᱟᱸᱭ ᱜᱮ ᱞᱟᱹᱭ ᱮᱫᱟ ᱠᱚ ᱡᱮ ᱮᱢᱚᱱ ᱢᱤᱫᱴᱮᱱ ᱫᱷᱚᱨᱚᱢ ᱡᱟᱦᱟᱸ ᱫᱚ ᱥᱟᱨᱱᱟ, ᱢᱟᱱᱮ ᱡᱟᱦᱟᱸᱴᱟᱜ, ᱢᱟᱱᱮ ᱡᱟᱦᱟᱸ ᱫᱷᱚᱨᱚᱢ ᱥᱟᱶᱛᱮ ᱥᱟᱱᱛᱟᱲᱟᱜ ᱠᱳᱱᱳ ᱥᱟᱹᱜᱟᱹᱭ ᱜᱮ ᱵᱟᱹᱱᱩᱜᱼᱟ, ᱡᱟᱦᱟᱸ ᱫᱷᱚᱨᱚᱢ ᱨᱮ ᱡᱟᱦᱮᱨ ᱜᱟᱲ ᱨᱮᱱᱟᱜ ᱠᱳᱱᱳ ᱠᱟᱛᱷᱟ ᱵᱟᱹᱱᱩᱜᱼᱟ, ᱡᱟᱦᱟᱸ ᱫᱷᱚᱨᱚᱢ ᱨᱮ ᱢᱩᱨᱛᱤ ᱯᱩᱡᱟ ᱨᱮᱱᱟᱜ ᱠᱤᱪᱷᱩ ᱯᱨᱚᱵᱷᱤᱥᱚᱱ ᱢᱮᱱᱟᱜᱼᱟ, ᱚᱱᱟ ᱛᱤᱥ ᱨᱮᱦᱚᱸ ᱥᱟᱱᱛᱟᱲᱟᱜ ᱢᱟᱱᱮ ᱫᱷᱚᱨᱚᱢ ᱜᱮ ᱵᱟᱝ ᱦᱩᱭ ᱫᱟᱲᱮᱭᱟᱜᱼᱟ᱾ ᱱᱤᱭᱟᱹ ᱠᱚ ᱡᱮ ᱠᱟᱛᱷᱟ, ᱱᱤᱭᱟᱹ ᱠᱚ ᱠᱤᱱᱛᱩ ᱟᱛᱳ ᱟᱛᱳ ᱪᱟᱞᱟᱣ ᱨᱮ, ᱢᱟᱱᱮ ᱟᱛᱳ ᱟᱛᱳ ᱪᱟᱞᱟᱣ ᱠᱟᱛᱮ ᱥᱟᱫᱷᱟᱨᱚᱱ ᱡᱟᱦᱟᱸᱭ ᱢᱟᱹᱱᱢᱤ ᱠᱚ, ᱥᱟᱫᱷᱟᱨᱚᱱ ᱡᱟᱦᱟᱸᱭ ᱦᱚᱲ ᱦᱚᱯᱚᱱ ᱠᱚ, ᱩᱱᱠᱩ ᱴᱷᱮᱱ ᱢᱤᱫᱴᱮᱱ ᱵᱟᱨᱛᱟ ᱯᱳᱸᱪᱷᱟ ᱨᱮᱱᱟᱜ ᱞᱟᱹᱠᱛᱤ ᱢᱮᱱᱟᱜᱼᱟ᱾ ᱮᱵᱚᱝ ᱵᱟᱝᱠᱷᱟᱡ ᱯᱚᱨᱚᱵᱚᱨᱛᱤ ᱠᱷᱮᱛᱨᱮ ᱨᱮ ᱢᱤᱫ ᱪᱟᱸᱫᱚ ᱞᱟᱦᱟᱨᱮ ᱡᱟᱦᱟᱸ ᱫᱩᱨᱜᱟᱯᱩᱨ ᱨᱮ ᱦᱩᱭᱮᱱᱟ, ᱡᱮ ᱡᱟᱛᱮ ᱠᱚᱨᱮ ᱢᱮᱠᱥᱤᱢᱟᱢ ᱥᱟᱱᱛᱟᱲ ᱦᱚᱲ ᱦᱚᱯᱚᱱ ᱡᱟᱣᱨᱟᱜ ᱢᱟ, ᱚᱱᱟ ᱯᱨᱳᱜᱨᱟᱢ ᱨᱮ ᱪᱮᱫ ᱛᱟᱦᱮᱸ ᱞᱮᱱᱟ? ᱵᱤᱵᱷᱤᱱᱱᱚ ᱞᱮᱠᱟᱱᱟᱜ ᱠᱟᱞᱪᱟᱨ ᱚᱱᱩᱥᱴᱷᱟᱱ ᱛᱟᱦᱮᱸ ᱞᱮᱱᱟ, ᱚᱨᱠᱮᱥᱴᱨᱟ ᱛᱟᱦᱮᱸ ᱞᱮᱱᱟ, ᱚᱱᱟ ᱯᱚᱨᱮ ᱥᱟᱶ ᱥᱟᱶᱛᱮ ᱚᱱᱟ ᱵᱮᱡᱷᱟ ᱛᱩᱧ ᱨᱮᱱᱟᱜ ᱢᱤᱫᱴᱟᱝ ᱯᱨᱚᱛᱤᱡᱳᱜᱤᱛᱟ ᱛᱟᱦᱮᱸ ᱞᱮᱱᱟ᱾ ᱮᱵᱚᱝ ᱚᱱᱟ ᱵᱮᱡᱷᱟ ᱛᱩᱧ ᱨᱮ ᱮᱱᱴᱨᱤ ᱯᱷᱤ ᱫᱚ ᱯᱷᱨᱤ, ᱢᱟᱱᱮ ᱯᱩᱭᱞᱟᱹ ᱦᱟᱢᱮᱴ ᱞᱟᱹᱜᱤᱫ ᱡᱟᱦᱟᱸ, ᱢᱟᱱᱮ ᱯᱩᱭᱞᱟᱹ ᱡᱟᱦᱟᱸᱭ ᱦᱟᱢᱮᱴᱟᱭ, ᱯᱩᱭᱞᱟᱹ ᱦᱟᱢᱮᱴᱟᱱ ᱡᱟᱦᱟᱸᱭ ᱠᱚᱲᱟ ᱦᱚᱯᱚᱱ ᱥᱮ ᱠᱩᱲᱤ ᱦᱚᱯᱚᱱ, ᱩᱱᱠᱩ ᱞᱟᱹᱜᱤᱫ ᱡᱟᱦᱟᱸ ᱯᱨᱟᱭᱤᱡᱽ, ᱚᱱᱟ ᱫᱚ 25,000 ᱴᱟᱠᱟ, ᱚᱱᱟ ᱯᱚᱨᱮ 15,000 ᱴᱟᱠᱟ, ᱚᱱᱟ ᱯᱚᱨᱮ 10,000 ᱴᱟᱠᱟ᱾ ᱛᱚ ᱠᱟᱹᱣᱰᱤ ᱨᱮᱱᱟᱜ ᱩᱱᱟᱹᱜ, ᱢᱟᱱᱮ ᱩᱱᱠᱩ ᱪᱮᱫᱟᱜ ᱩᱱᱟᱹᱜ ᱠᱟᱹᱣᱰᱤ ᱠᱚ ᱠᱷᱚᱨᱚᱪ ᱮᱫᱟ? ᱢᱟᱱᱮ 1 ᱞᱟᱠᱷ, 2 ᱞᱟᱠᱷ, 3 ᱞᱟᱠᱷ, 4 ᱞᱟᱠᱷ ᱴᱟᱠᱟ ᱪᱮᱫᱟᱜ ᱟᱹᱛᱷᱟᱹᱣᱲᱤ ᱠᱚ ᱠᱷᱚᱨᱚᱪ ᱮᱫᱟ? ᱱᱤᱭᱟᱹ ᱦᱚᱸ ᱵᱩᱡᱷᱟᱹᱣ ᱦᱚᱪᱚ ᱨᱮᱱᱟᱜ ᱞᱟᱹᱠᱛᱤ ᱢᱮᱱᱟᱜᱼᱟ᱾ ᱮᱠᱷᱚᱱ ᱥᱟᱫᱷᱟᱨᱚᱱ ᱦᱚᱲ ᱦᱚᱯᱚᱱ ᱩᱱᱠᱩ ᱠᱚ ᱢᱚᱱᱮᱭᱮᱫᱟ ᱡᱮ ᱦᱮᱸ, ᱵᱮᱡᱷᱟ ᱛᱩᱧ ᱨᱮᱱᱟᱜ ᱡᱚᱠᱷᱚᱱ ᱤᱭᱟᱹ ᱦᱩᱭᱩᱜ ᱠᱟᱱᱟ, ᱯᱨᱳᱜᱨᱟᱢ ᱦᱩᱭᱩᱜ ᱠᱟᱱᱟ, ᱚᱱᱟ ᱢᱟ ᱥᱟᱱᱛᱟᱲᱟᱜ ᱯᱨᱳᱜᱨᱟᱢ, ᱠᱤᱱᱛᱩ ᱥᱟᱱᱛᱟᱲᱟᱜ ᱯᱨᱳᱜᱨᱟᱢ ᱩᱫᱩᱜ ᱥᱚᱫᱚᱨ ᱠᱟᱛᱮ ᱚᱱᱟ ᱡᱟᱦᱟᱸ ᱵᱳᱭᱫᱤᱠ ᱪᱮᱛᱚᱱᱟ ᱨᱮᱱᱟᱜ ᱵᱤᱠᱟᱥ ᱡᱟᱦᱟᱸ, ᱥᱮ ᱡᱟᱦᱟᱸ ᱚᱱᱟ ᱦᱤᱱᱫᱩᱛᱛᱚᱠᱚᱨᱚᱱ ᱨᱮᱱᱟᱜ ᱡᱟᱦᱟᱸ ᱯᱨᱚᱠᱨᱤᱭᱟ ᱪᱟᱞᱟᱜ ᱠᱟᱱᱟ, ᱱᱤᱭᱟᱹ ᱨᱮ ᱵᱟᱝᱵᱚᱱ ᱥᱚᱱᱛᱚᱨ ᱞᱮᱠᱷᱟᱱ, ᱛᱚ ᱤᱧᱟᱹᱜ ᱫᱨᱤᱥᱴᱤᱠᱳᱱ ᱠᱷᱚᱱ ᱱᱤᱭᱟᱹ ᱫᱚ ᱟᱹᱰᱤ ᱜᱮ ᱦᱟᱦᱟᱲᱟᱜ ᱮᱵᱚᱝ ᱢᱤᱫᱴᱮᱱ ᱫᱩᱠᱠᱷᱚᱡᱚᱱᱚᱠ ᱜᱷᱚᱴᱚᱱᱟ, ᱮᱵᱚᱝ ᱚᱱᱠᱟᱱ ᱜᱷᱚᱴᱚᱱᱟ ᱠᱚ ᱚᱛᱤ ᱚᱵᱚᱥᱥᱳᱭ ᱯᱨᱚᱛᱤᱨᱳᱫᱷ ᱮᱵᱚᱝ ᱵᱤᱨᱳᱫᱷ ᱨᱮᱱᱟᱜ ᱞᱟᱹᱠᱛᱤ ᱢᱮᱱᱟᱜᱼᱟ᱾ ᱮᱵᱚᱝ ᱟᱨ ᱢᱤᱫ ᱫᱷᱟᱣ ᱟᱹᱰᱤ ᱜᱮ ᱥᱟᱨᱦᱟᱣ ᱪᱟᱞᱤᱧ ᱥᱟᱨ ᱥᱟᱹᱜᱩᱱ ᱯᱚᱛᱨᱤᱠᱟ, ᱮᱵᱚᱝ ᱥᱟᱨ ᱥᱟᱹᱜᱩᱱ ᱯᱚᱛᱨᱤᱠᱟ ᱚᱱᱠᱟᱱᱟᱜ ᱜᱮ ᱟᱭᱢᱟ ᱞᱮᱠᱟᱱᱟᱜ ᱱᱟᱯᱟᱭ ᱠᱟᱹᱢᱤ ᱦᱚᱨᱟ ᱥᱟᱵ ᱤᱫᱤᱭᱮᱫᱟ ᱠᱚ, ᱡᱮᱢᱚᱱ ᱥᱟᱱᱛᱟᱞᱤ ᱡᱟᱦᱟᱸ ᱴᱮᱞᱮᱱᱴ ᱥᱟᱨᱪ ᱡᱟᱦᱟᱸ, ᱚᱱᱟ ᱫᱚ www.sarsagunpatrika.com, internet ᱨᱮ ᱴᱟᱭᱤᱯ ᱞᱮᱠᱷᱟᱱ ᱜᱮ ᱚᱱᱟ ᱫᱚ ᱴᱮᱞᱮᱱᱴ ᱥᱟᱨᱪ ᱡᱟᱦᱟᱸ ᱢᱮᱱᱟᱜᱼᱟ, ᱚᱱᱟ ᱠᱚ ᱧᱟᱢᱚᱜᱼᱟ᱾ ᱛᱚ ᱚᱱᱠᱟᱱᱟᱜ ᱡᱟᱦᱟᱸ ᱛᱤᱱᱟᱹᱜ ᱯᱚᱡᱤᱴᱤᱵᱷ ᱠᱟᱹᱢᱤ ᱦᱚᱨᱟ ᱡᱩᱫᱤ ᱱᱤᱭᱟᱹ ᱠᱳᱨ ᱠᱚᱢᱤᱴᱤ ᱚᱛᱷᱚᱵᱟ ᱚᱱᱠᱟᱱ ᱡᱟᱦᱟᱸᱭ ᱠᱚ ᱟᱹᱭᱩᱨᱤᱭᱟᱹ ᱠᱚ, ᱩᱱᱠᱩ ᱫᱟᱨᱟᱭ ᱛᱮ ᱡᱩᱫᱤ ᱦᱟᱛᱟᱣ ᱜᱟᱱᱚᱜᱼᱟ, ᱛᱟᱦᱚᱞᱮ ᱠᱤᱱᱛᱩ ᱚᱱᱟ ᱨᱮᱱᱟᱜ ᱟᱣᱩᱴᱯᱩᱴ ᱡᱟᱹᱥᱛᱤ ᱧᱟᱢᱚᱜᱼᱟ᱾ ᱮᱵᱚᱝ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱡᱟᱦᱟᱸ ᱧᱟᱢᱚᱜᱼᱟ, ᱚᱛᱷᱚᱵᱟ ᱡᱮ ᱟᱵᱚ ᱡᱮ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱢᱟᱹᱱᱢᱤ ᱠᱟᱱᱟ ᱵᱚᱱ, ᱚᱱᱟ ᱨᱮᱱᱟᱜ ᱡᱚᱛᱷᱟᱛ ᱚᱨᱛᱷᱚ ᱛᱟᱦᱮᱱᱟ᱾ ᱟᱫᱚ ᱚᱠᱛᱚ ᱫᱚ ᱟᱹᱰᱤ ᱜᱮ ᱠᱚᱢ, ᱥᱮᱛᱟᱜ ᱠᱷᱚᱱ ᱟᱭᱢᱟ ᱜᱟᱞᱚᱪ ᱪᱟᱞᱟᱜ ᱠᱟᱱᱟ᱾ ᱱᱤᱭᱟᱹ ᱴᱩᱠᱩ ᱞᱟᱹᱭ ᱠᱟᱛᱮ ᱤᱧᱟᱹᱜ ᱠᱷᱟᱴᱚ ᱢᱟᱪᱷᱟ ᱡᱟᱦᱟᱸ ᱵᱚᱠᱛᱚᱵᱵᱚ, ᱟᱨᱦᱚᱸ ᱡᱟᱦᱟᱸᱭ ᱠᱚ ᱢᱟᱹᱱ ᱢᱟᱹᱪᱤ ᱨᱮ ᱢᱮᱱᱟᱜ ᱠᱟᱱ ᱡᱟᱦᱟᱸᱭ ᱟᱹᱭᱩᱨᱤᱭᱟᱹ ᱠᱚ, ᱟᱯᱮ ᱧᱮᱧᱮᱞᱤᱭᱟᱹ ᱠᱚ ᱥᱟᱱᱟᱢ ᱠᱚ, ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱵᱚᱠᱛᱚᱵᱵᱚ ᱱᱚᱰᱮ ᱜᱮ ᱢᱩᱪᱟᱹᱫ᱾ ᱡᱚᱦᱟᱨ ᱜᱮ ᱥᱟᱱᱟᱢ ᱠᱚ᱾ ᱟᱹᱰᱤ ᱟᱹᱰᱤ ᱥᱟᱨᱦᱟᱣ, ᱯᱨᱚᱯᱷᱮᱥᱚᱨ ᱯᱟᱨᱥᱟᱞ ᱠᱤᱥᱠᱩᱣᱟᱜ ᱠᱟᱛᱷᱟ ᱵᱚᱱ ᱟᱸᱡᱚᱢ ᱠᱮᱫᱟ᱾